ಒಕ್ಕಲುನ ಆಡವಾಯುನ ಬಡೆ ಪ್ರಭು. குறிப்பாக பிதாவே, FMBB யை நடத்திக் கொண்டு, இயங்கிக் கொண்டு வருகின்ற பிள்ளைகளை அனைவரும் நீர் ஆசீர்வதியும். ᱟᱨ ᱵᱟᱝ ᱛᱤᱱᱟᱹᱜ ᱫᱟᱫᱟ ᱛᱟᱠᱚ ᱯᱨᱚᱵᱷᱩ ᱱᱚᱣᱟ ᱟᱹᱭᱩᱨᱤ ᱠᱚ ᱢᱮᱱᱟᱜ ᱠᱚᱣᱟ ᱥᱚᱝᱥᱛᱷᱟ ᱨᱮ, ᱟᱨ ᱩᱱᱠᱩ ᱢᱤᱢᱤᱫ ᱦᱚᱲ ᱵᱟᱹᱲᱛᱤ ᱜᱮ ᱯᱨᱚᱵᱷᱩ ᱟᱢ ᱜᱮ ᱵᱷᱚᱨ ᱟᱠᱚ ᱢᱮ᱾ இடங்களிலே பிதாவே, மிஷனரிமார்கள் கடந்து சென்று மிகவும் கடினமான காலத்திலே, கடினமான நேரத்திலே, பிரச்சனைகள் ஊடாக, கஷ்டத்தின் ஊடாக உம்முடைய நாமத்தை மற்றவர்களோடு கூட பகிர்ந்து கொள்ள வேண்டும் என்று சொல்லி பணிபுரிகிற அவர்களையும் நீர் ஆசீர்வதியும். ᱥᱟᱹᱨᱤᱜᱮ ᱯᱨᱚᱵᱷᱩ, ᱛᱤᱱᱟᱹᱜ ᱢᱤᱥᱚᱱᱟᱨᱤ ᱫᱟᱫᱟ ᱛᱟᱠᱚ ᱫᱚ ᱟᱭᱢᱟ ᱞᱮᱠᱟᱱᱟᱜ ᱵᱩᱨᱩ ᱨᱮ, ᱵᱤᱨ ᱨᱮ, ᱟᱨ ᱢᱤᱫ ᱥᱤᱧ ᱠᱮ ᱧᱤᱫᱟᱹ ᱯᱨᱚᱵᱷᱩ ᱟᱭᱢᱟ ᱞᱮᱠᱟᱱᱟᱜ ᱢᱩᱥᱠᱤᱞ ᱨᱮ ᱥᱮᱱ ᱠᱟᱛᱮ ᱟᱢᱟᱜ ᱵᱷᱟᱹᱜᱤ ᱥᱚᱢᱵᱟᱫ ᱠᱚ ᱯᱨᱚᱪᱟᱨ ᱠᱟᱱᱟ, ᱟᱨ ᱩᱱᱠᱩ ᱥᱟᱶ ᱛᱮᱜᱮ ᱟᱢ ᱜᱮ ᱛᱟᱦᱮᱱ ᱢᱮ ᱵᱟᱲᱮ᱾ அருமையான நேரத்துக்காக உமக்கு நன்றி அப்பா. ᱱᱚᱣᱟ ᱢᱚᱡᱽ ᱥᱚᱨᱚᱥ ᱚᱠᱛᱮ ᱧᱩᱛᱩᱢ ᱛᱮᱞᱮ ᱥᱟᱨᱦᱟᱣ ᱢᱮ ᱠᱟᱱᱟ᱾ தொடர்ந்து இங்கே அமர்ந்திருக்கின்ற இந்த பிதாவே விசுவாசிகளை நீர் ஆசீர்வதியும். ᱟᱨ ᱵᱤᱥᱮᱥ ᱠᱟᱛᱮ ᱱᱚᱰᱮ ᱛᱤᱱᱟᱹᱜ ᱵᱚᱭᱦᱟ ᱢᱤᱥᱨᱟ ᱠᱚ ᱤᱠᱩᱲᱩᱢ ᱟᱠᱟᱱ ᱩᱱᱠᱩ ᱵᱟᱹᱲᱛᱤ ᱟᱹᱰᱤ விசுவாசியின் குடும்பங்களை நீர் ஆசீர்வதியும். ᱟᱨ ᱩᱱᱠᱩ ᱯᱚᱨᱤᱵᱟᱨ ᱡᱤᱭᱚᱱ ᱯᱨᱚᱵᱷᱩ ᱟᱢ ᱜᱮ ᱵᱷᱚᱨ ᱟᱠᱚ ᱢᱮ᱾ அவருடைய தேவைகளை தொடர்ந்து நீர் சந்தியும். ᱟᱨ ᱩᱱᱠᱩᱣᱟᱜ ᱡᱟᱹᱨᱩᱲ ᱠᱚ ᱯᱨᱚᱵᱷᱩ ᱟᱢ ᱜᱮ ᱟᱢ ᱠᱩᱞᱟᱹ ᱟᱱᱴᱟᱣ ᱛᱟᱠᱚ ᱢᱮ᱾ கஷ்டத்திலும் பிரச்சனைகளிலும் இருக்கிறவர்களுக்கு, ᱟᱨ ᱛᱤᱱᱟᱹᱜ ᱠᱚ ᱫᱩᱠ ᱨᱮ ᱢᱩᱥᱠᱤᱞ ᱨᱮᱠᱚ ᱢᱮᱱᱟᱜ ᱠᱚᱣᱟ ᱤᱥᱚᱨ ᱵᱟᱵᱟ᱾ சுகவீனமாக இருக்கிறவர்களை, ᱟᱨ ᱟᱨᱦᱚᱸ ᱛᱤᱱᱟᱹᱜ ᱠᱚ ᱵᱚᱞᱮ ᱫᱩᱠ ᱨᱩᱣᱟᱹ ᱨᱮᱠᱚ ᱢᱮᱱᱟᱜ ᱠᱚᱣᱟ᱾ இரக்கமாய் கண்ணோக்கி பார்த்து, ᱟᱨ ᱟᱢᱟᱜ ᱫᱟᱭᱟ ᱥᱚᱫᱚᱨ ᱠᱚ ᱢᱮ ᱵᱟᱲᱮ᱾ இந்த பிள்ளைகளை நீர் ஆசீர்வதித்து நல்ல சுகத்தையும் பலத்தையும் நீர் தாரும். ᱟᱨ ᱛᱤᱱᱟᱹᱜ ᱠᱚ ᱨᱩᱣᱟᱹ ᱨᱮ ᱢᱮᱱᱟᱜ ᱠᱚᱣᱟ ᱩᱱᱠᱩ ᱞᱟᱹᱜᱤᱫ ᱟᱢ ᱡᱚᱴᱮᱫ ᱠᱟᱜ ᱵᱩᱜᱤ ᱠᱚ ᱢᱮ ᱵᱟᱲᱮ᱾ இந்த கிராமத்திலே வாழ்ந்து கொண்டிருக்கின்ற உம்மை அறியாத பிள்ளைகளையும் நீர் ஆசீர்வதியும் அப்பா. ᱟᱨ ᱡᱤᱨᱤᱭᱟ ᱟᱛᱳ ᱨᱮ ᱛᱤᱱᱟᱹᱜ ᱟᱨᱦᱚᱸ ᱱᱤᱛ ᱦᱟᱹᱵᱤᱡ ᱟᱢᱟᱜ ᱧᱩᱛᱩᱢ ᱵᱟᱠᱚ ᱵᱟᱲᱟᱭ ᱟᱠᱟᱫ, ᱟᱨ ᱩᱱᱠᱩ ᱞᱟᱹᱜᱤᱫ ᱞᱮ ᱠᱷᱚᱡᱚᱜ ᱠᱟᱱᱟ ᱤᱥᱚᱨ ᱵᱟᱵᱟ᱾ கூடிய சீக்கிரத்திலே அவர்களும் உம்முடைய நாமத்தை தெரிந்து கொண்டு இந்த இடத்திலே வந்து ஆராதிக்க நீர் வழியை காட்டும். ᱥᱟᱹᱨᱤᱜᱮ ᱯᱨᱚᱵᱷᱩ, ᱩᱱᱠᱩ ᱟᱢᱟᱜ ᱧᱩᱛᱩᱢ ᱟᱸᱜᱚᱪ ᱛᱩᱞᱩᱡ ᱤᱥᱚᱨ ᱵᱟᱵᱟ ᱱᱚᱣᱟ ᱥᱚᱱᱚᱛ ᱨᱮ ᱦᱮᱡ ᱠᱟᱛᱮ ᱟᱢᱮ ᱥᱮᱵᱟᱣᱟᱢ ᱞᱟᱹᱜᱤᱫ ᱜᱚᱲᱚ ᱟᱠᱚ ᱢᱮ᱾ இந்த நேரத்துக்காக உமக்கு நன்றி அப்பா. ᱟᱨ ᱱᱚᱣᱟ ᱚᱠᱛᱮ ᱧᱩᱛᱩᱢ ᱛᱮᱞᱮ ᱥᱟᱨᱦᱟᱣ வழி நடத்தும், எங்களை ஆசீர்வதியும். ᱟᱨ ᱢᱤᱫ ᱛᱟᱞᱟ ᱟᱢ ᱜᱮ ᱟᱹᱭᱩᱨᱟᱞᱮ ᱢᱮ᱾ இயேசு கிறிஸ்துவின் இனிய நாமத்திலே மன்றாடுகிறோம். ᱟᱨ ᱯᱨᱚᱵᱷᱩ ᱡᱤᱥᱩ ᱢᱟᱹᱥᱤ ᱥᱚᱱᱚᱛ ᱧᱩᱛᱩᱢ ᱛᱮᱞᱮ ᱠᱷᱚᱡᱚᱜ ᱠᱟᱱᱟ᱾ ஆமென். ᱟᱢᱮᱱ, ᱟᱢᱮᱱ᱾ ᱦᱟᱞᱮᱞᱩᱭᱟ᱾ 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 ᱤᱥᱚᱨᱮ ᱥᱟᱨᱦᱟᱣ ᱢᱟ᱾ ᱱᱤᱭᱟᱹ ᱚᱠᱛᱮ ᱨᱮ ᱟᱵᱚᱨᱮᱱ ᱢᱟᱱᱚᱛᱟᱱ ᱯᱟᱫᱽᱨᱤ ᱥᱚᱛᱤᱥ ᱟᱹᱰᱤ ᱢᱚᱡᱽ ᱛᱮ ᱤᱥᱚᱨᱟᱜ ᱠᱟᱛᱷᱟ ᱛᱮ ᱩᱥᱠᱩᱨ ᱟᱠᱟᱫ ᱵᱚᱱᱟᱭ᱾ ᱛᱟᱦᱞᱮ ᱛᱷᱟᱭᱚ ᱠᱟᱛᱮ ᱩᱱᱤ ᱫᱟᱫᱟ᱾ ᱟᱫᱚ ᱱᱤᱭᱟᱹ ᱚᱠᱛᱮ ᱱᱮᱦᱚᱨᱟᱭ ᱠᱟᱱᱟ ᱟᱵᱚᱨᱮᱱ ᱡᱳᱱᱟᱞ ᱥᱮᱠᱨᱮᱴᱟᱨᱤ ᱫᱟᱫᱟ, ᱯᱟᱞᱫᱟ ᱫᱟᱫᱟ, ᱢᱤᱫ ᱵᱟᱨ ᱩᱥᱠᱩᱨ ᱨᱮᱭᱟᱜ ᱠᱟᱛᱷᱟ ᱞᱟᱹᱭ᱾ ᱢᱟᱲᱟᱝ ᱨᱮ ᱤᱥᱚᱨ ᱵᱟᱵᱟᱧ ᱥᱟᱨᱦᱟᱣ ᱮᱫᱮ ᱠᱟᱱᱟ᱾ ᱟᱨ ᱛᱮᱦᱮᱧᱟᱜ ᱫᱤᱱ ᱫᱚ ᱟᱹᱰᱤ ᱟᱥᱚᱞ ᱫᱤᱱ ᱠᱟᱱᱟ᱾ ᱫᱟᱫᱟ ᱮᱱᱟᱱ ᱨᱮ ᱞᱟᱹᱭ ᱠᱮᱫ ᱞᱮᱠᱟ, ᱛᱮᱦᱮᱧᱟᱜ ᱫᱤᱱ ᱫᱚ ᱢᱤᱫᱴᱟᱝ historical day. This is the historical day. ᱢᱮᱛᱟᱜ ᱢᱮ ᱢᱤᱫᱴᱟᱝ ᱤᱛᱤᱦᱟᱥ ᱨᱮᱭᱟᱜ ᱫᱤᱱ ᱠᱟᱱᱟ᱾ ᱟᱨ ᱱᱚᱰᱮ ᱫᱚ ᱚᱠᱚᱭ ᱠᱚᱫᱚ ᱱᱚᱣᱟ ᱠᱚ ᱴᱚᱴᱷᱟ ᱨᱮ ᱟᱨ ᱥᱟᱱᱛᱟᱲ ᱯᱟᱨᱜᱟᱱᱟ ᱨᱮ ᱠᱚ ᱠᱟᱹᱢᱤ ᱠᱟᱱ ᱟᱹᱰᱤ ᱟᱭᱢᱟ ᱢᱤᱥᱚᱱᱟᱨᱤ ᱫᱟᱫᱟ ᱛᱟᱠᱚ ᱟᱫᱚ ᱱᱚᱰᱮ ᱦᱮᱡ ᱟᱠᱟᱱᱟ᱾ ᱟᱨ ᱤᱥᱚᱨ ᱨᱮᱱ ᱜᱩᱛᱤ ᱠᱚ, ᱤᱵᱷᱟᱱᱡᱮᱞᱤᱥᱴ ᱯᱟᱥᱴᱚᱨ ᱠᱚ ᱢᱮᱱᱟᱜ ᱠᱚᱣᱟ, ᱟᱨ ᱰᱷᱮᱨ ᱢᱩᱨᱵᱤ ᱠᱚ ᱢᱮᱱᱟᱜ ᱠᱚᱣᱟ, ᱟᱨ ᱱᱚᱰᱮ ᱢᱟᱱᱰᱤ ᱨᱮᱱ ᱠᱚ ᱥᱟᱶᱛᱮ ᱟᱰᱮ ᱯᱟᱥᱮ ᱨᱮᱱ ᱵᱤᱥᱣᱟᱹᱥᱤ ᱠᱚ ᱢᱮᱱᱟᱜ ᱠᱚᱣᱟ᱾ ᱟᱫᱚ ᱵᱮᱝᱜᱟᱞᱳᱨ ᱠᱷᱚᱱ ᱯᱮᱲᱟ ᱠᱚ ᱦᱮᱡ ᱟᱠᱟᱱᱟ, ᱚᱸᱰᱮ ᱠᱷᱚᱱ ᱯᱟᱥᱴᱚᱨ ᱦᱮᱡ ᱟᱠᱟᱱᱟ᱾ ᱟᱫᱚ ᱚᱱᱠᱟ ᱞᱮᱠᱟᱛᱮ ᱟᱫᱚ ᱛᱮᱦᱮᱧᱟᱜ ᱫᱤᱱ ᱫᱚ ᱢᱤᱫᱴᱮᱱ ᱵᱤᱥᱮᱥ ᱫᱤᱱ ᱠᱟᱱ ᱛᱟᱵᱚᱱᱟ᱾ ᱟᱫᱚ ᱯᱨᱚᱵᱷᱩ ᱱᱚᱰᱮ ᱢᱮᱱᱟᱭᱟ᱾ ᱟᱫᱚ ᱯᱨᱚᱵᱷᱩ ᱢᱮᱱ ᱟᱠᱟᱫᱟᱭ, "ᱱᱚᱣᱟ ᱫᱚ ᱤᱧᱟᱹᱜ ᱚᱲᱟᱜ ᱠᱟᱱᱟ᱾" ᱦᱮᱸ ᱥᱮ ᱵᱟᱝ? ᱢᱤᱫᱴᱮᱡ ᱠᱟᱹᱦᱱᱤ ᱵᱚᱱ ᱯᱟᱲᱦᱟᱣᱟ᱾ ᱱᱚᱰᱮ ᱱᱚᱝᱠᱟ ᱵᱚᱱ ᱯᱟᱲᱦᱟᱣ ᱧᱟᱢᱮᱫ ᱠᱟᱱᱟ, ᱢᱟᱛᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 16 ᱦᱟᱹᱴᱤᱧ ᱟᱨ 18 ᱠᱟᱹᱞᱤ ᱨᱮ ᱱᱚᱝᱠᱟ ᱵᱚᱱ ᱯᱟᱲᱦᱟᱣ ᱮᱫᱟ, ᱢᱮᱛᱷᱤᱭᱩ 16:18, verse 18. Matthew chapter 16, verse 18. ᱟᱨ ᱤᱧ ᱦᱚᱸ ᱟᱢᱤᱧ ᱢᱮᱛᱟᱢ ᱠᱟᱱᱟ, ᱟᱢ ᱫᱚ ᱯᱟᱛᱨᱟᱥ ᱠᱟᱱᱟᱢ, ᱟᱨ ᱱᱚᱣᱟ ᱪᱟᱹᱴᱟᱹᱱᱤ ᱨᱮ ᱤᱧᱟᱜ ᱠᱟᱹᱞᱤᱥᱤᱭᱟᱹᱧ ᱵᱮᱱᱟᱣᱟ, ᱟᱨ ᱯᱟᱛᱟᱞ ᱨᱮᱭᱟᱜ ᱫᱩᱣᱟᱹᱨ ᱠᱚᱫᱚ ᱚᱱᱟ ᱵᱟᱭ ᱞᱮᱴᱮᱡᱟ᱾ ᱟᱫᱚ ᱱᱚᱝᱠᱟ ᱵᱚᱱ ᱯᱟᱲᱦᱟᱣ ᱧᱟᱢᱮᱫ ᱠᱟᱱᱟ, ᱤᱧᱟᱜ ᱠᱟᱹᱞᱤᱥᱤᱭᱟᱹ ᱤᱧ ᱵᱮᱱᱟᱣᱟ, this is my church. ᱱᱚᱣᱟ ᱫᱚ ᱤᱧᱟᱜ ᱚᱲᱟᱜ ᱠᱟᱱᱟ᱾ ᱱᱚᱣᱟ ᱡᱤᱨᱞᱤ ᱜᱤᱨᱡᱟᱹ ᱚᱲᱟᱜ ᱤᱥᱚᱨ ᱵᱟᱵᱟ ᱟᱵᱚ ᱞᱟᱹᱜᱤᱫ ᱮᱢ ᱟᱠᱟᱣᱟᱫ ᱵᱚᱱᱟᱭ, ᱟᱭᱟᱜ ᱱᱤᱴ ᱟᱠᱟᱫ ᱞᱮᱠᱟ᱾ ᱟᱫᱚ ᱵᱳᱭᱪᱚᱝ ᱨᱮᱵᱚᱱ ᱛᱟᱦᱮᱸ ᱠᱟᱱᱟ, ᱜᱚᱦᱟ ᱵᱚᱱ ᱟᱸᱡᱚᱢ ᱠᱮᱫᱟ, ᱟᱭᱢᱟ ᱫᱟᱣ ᱵᱚᱱ ᱵᱳᱭᱪᱚᱝ ᱛᱩᱞᱩᱡ ᱵᱚᱱ ᱠᱩᱨᱩᱢᱩᱴᱩ ᱞᱮᱫᱟ, ᱢᱮᱱᱠᱷᱟᱱ ᱤᱥᱚᱨᱟᱜ ᱯᱚᱱᱛᱷᱟ ᱞᱮᱠᱟᱛᱮ ᱟᱨ ᱟᱵᱚ ᱞᱟᱹᱜᱤᱫ ᱤᱥᱚᱨ ᱵᱟᱵᱟ ᱫᱚ ᱚᱠᱛᱮ ᱱᱟᱹᱯᱤᱛ ᱨᱮ ᱱᱚᱣᱟ ᱜᱤᱨᱡᱟᱹ ᱚᱲᱟᱜ ᱮᱢ ᱟᱠᱟᱣᱟᱫ ᱵᱚᱱᱟᱭ᱾